ᱥᱮᱨᱢᱟ ᱨᱟᱡᱽ ᱫᱚ 10 ᱛᱤᱛᱨᱤ ᱠᱩᱲᱤ ᱠᱚ ᱞᱮᱠᱟᱜᱼᱟ᱾ ᱚᱱᱮ ᱩᱱᱠᱩ ᱟᱠᱚᱣᱟᱜ ᱫᱤᱣᱦᱮᱭᱟᱱᱛᱮ ᱡᱟᱶᱟᱭ ᱫᱟᱜᱨᱟᱢ ᱠᱚ ᱩᱰᱩᱠ ᱪᱟᱞᱟᱣᱮᱱ᱾ ᱩᱱᱠᱩ ᱢᱩᱫᱽᱨᱮ ᱢᱚᱬᱮ ᱜᱚᱴᱮᱱ ᱫᱚ ᱞᱤᱞᱦᱤ ᱟᱨ ᱢᱚᱬᱮ ᱜᱚᱴᱮᱱ ᱫᱚ ᱵᱩᱫᱟᱱ ᱠᱚ ᱛᱟᱦᱮᱸ ᱠᱟᱱᱟ᱾ ᱞᱤᱞᱦᱤ ᱠᱚᱫᱚ ᱮᱱᱛᱮ ᱫᱤᱣᱦᱮ ᱢᱟᱠᱚ ᱤᱫᱤ ᱛᱚᱨᱟᱣᱟᱱ ᱜᱮ, ᱢᱮᱱᱠᱷᱟᱱ ᱥᱩᱱᱩᱢ ᱫᱚ ᱵᱟᱠᱚ ᱤᱫᱤ ᱛᱚᱨᱟ ᱞᱟᱜᱼᱟ᱾ ᱢᱮᱱᱠᱷᱟᱱ ᱵᱩᱫᱟᱱ ᱠᱚᱫᱚ ᱟᱠᱚᱣᱟᱜ ᱫᱤᱣᱦᱮ ᱥᱟᱞᱟᱜ ᱪᱩᱠᱟᱹᱜ ᱨᱮ ᱥᱩᱱᱩᱢ ᱦᱚᱸᱠᱚ ᱤᱫᱤ ᱛᱚᱨᱟᱣᱟᱱᱟ᱾ ᱟᱫᱚ ᱡᱟᱶᱟᱭᱮ ᱵᱤᱞᱚᱢ ᱮᱱᱛᱮ ᱡᱚᱛᱚ ᱜᱮ ᱫᱩᱫᱲᱩᱢ ᱠᱮᱫ ᱠᱚᱣᱟ ᱟᱨ ᱠᱚ ᱡᱟᱹᱯᱤᱫ ᱠᱮᱫᱟ᱾ ᱠᱷᱟᱱ ᱛᱟᱞᱟ ᱧᱤᱫᱟᱹ ᱡᱚᱠᱷᱮᱡ ᱜᱩᱦᱟᱹᱨ ᱦᱮᱡ ᱜᱚᱫ ᱮᱱᱟ, "ᱦᱟᱹᱱᱤ ᱡᱟᱶᱟᱭᱮ ᱫᱟᱨᱟᱭ ᱠᱟᱱᱟ, ᱢᱟ ᱩᱰᱩᱠ ᱦᱤᱡᱩᱜ ᱯᱮ ᱫᱟᱨᱟᱢᱮ ᱞᱟᱹᱜᱤᱫ᱾" ᱩᱱᱨᱮ ᱩᱱᱠᱩ ᱡᱚᱛᱚ ᱛᱤᱛᱨᱤ ᱠᱩᱲᱤ ᱵᱮᱨᱮᱫ ᱮᱱᱛᱮ ᱟᱠᱚᱣᱟᱜ ᱫᱤᱣᱦᱮ ᱠᱚ ᱡᱩᱛ ᱠᱮᱫᱟ᱾ ᱟᱫᱚ ᱞᱤᱞᱦᱤ ᱠᱚᱫᱚ ᱵᱩᱫᱟᱱ ᱠᱚᱠᱚ ᱢᱮᱛᱟᱫ ᱠᱚᱣᱟ, "ᱫᱮᱱ ᱟᱯᱮᱭᱟᱜ ᱥᱩᱱᱩᱢ ᱦᱟᱹᱴᱤᱧ ᱟᱞᱮ ᱯᱮ, ᱮᱱᱛᱮ ᱟᱞᱮᱭᱟᱜ ᱫᱤᱣᱦᱮ ᱠᱚᱫᱚ ᱤᱬᱤᱡᱚᱜ ᱠᱟᱱᱟ᱾" ᱢᱮᱱᱠᱷᱟᱱ ᱵᱩᱫᱟᱱ ᱠᱚᱫᱚ ᱠᱚ ᱨᱚᱲ ᱨᱩᱣᱟᱹᱲ ᱠᱮᱫᱟ, "ᱚᱦᱚᱣᱟ, ᱟᱞᱮ ᱟᱨ ᱟᱯᱮ ᱞᱟᱹᱜᱤᱫ ᱫᱚ ᱚᱦᱚ ᱪᱚᱝ ᱠᱩᱞᱟᱹᱣ ᱞᱮᱱ, ᱵᱚᱨᱚᱝ ᱟᱹᱠᱷᱨᱤᱧ ᱠᱚ ᱴᱷᱮᱱ ᱥᱮᱱ ᱠᱟᱛᱮ ᱠᱤᱨᱤᱧ ᱟᱹᱜᱩ ᱡᱚᱝ ᱯᱮ᱾" ᱟᱫᱚ ᱠᱤᱨᱤᱧ ᱠᱚ ᱥᱮᱱ ᱟᱠᱟᱱ ᱛᱟᱦᱮᱸ ᱠᱟᱱ ᱨᱮᱜᱮ ᱡᱟᱶᱟᱭ ᱫᱚᱭ ᱥᱮᱴᱮᱨ ᱮᱱᱟ, ᱟᱨ ᱥᱟᱯᱲᱟᱣ ᱠᱚᱫᱚ ᱩᱱᱤ ᱥᱟᱶᱛᱮ ᱵᱟᱯᱞᱟ ᱚᱲᱟᱜ ᱛᱮᱠᱚ ᱵᱚᱞᱚᱭᱮᱱᱟ, ᱟᱨ ᱥᱤᱞᱯᱤᱧ ᱫᱚ ᱥᱤᱧ ᱮᱱᱟ᱾ ᱛᱟᱭᱚᱢ ᱛᱮ ᱩᱱᱠᱩ ᱥᱟᱨᱮᱡ ᱛᱤᱛᱨᱤ ᱠᱩᱲᱤ ᱦᱚᱸᱠᱚ ᱦᱮᱡ ᱮᱱᱟ ᱟᱨ ᱠᱚ ᱢᱮᱱ ᱠᱮᱫᱟ, "ᱮ ᱯᱨᱚᱵᱷᱩ, ᱮ ᱯᱨᱚᱵᱷᱩ, ᱫᱮ ᱡᱷᱤᱡ ᱟᱞᱮ ᱢᱮ᱾" ᱢᱮᱱᱠᱷᱟᱱ ᱩᱱᱤᱭᱮ ᱨᱚᱲ ᱨᱩᱣᱟᱹᱲᱟᱫ ᱠᱚᱣᱟ, "ᱥᱟᱹᱨᱤᱜᱤᱧ ᱢᱮᱛᱟᱯᱮ ᱠᱟᱱᱟ, ᱵᱟᱹᱧ ᱩᱨᱩᱢᱮᱫ ᱯᱮᱭᱟ᱾ ᱟᱫᱚ ᱡᱟᱜᱽᱣᱟᱨ ᱟᱠᱟᱭ ᱵᱟᱲᱮ ᱛᱟᱦᱮᱱ ᱯᱮ, ᱮᱱᱛᱮ ᱫᱤᱱ ᱛᱮᱫ ᱫᱚ ᱵᱟᱯᱮ ᱵᱟᱰᱟᱭᱟ ᱟᱨ ᱜᱷᱩᱲᱤ ᱛᱮᱫ ᱦᱚᱸ ᱵᱟᱝ,